ᱚᱱᱠᱟ ᱜᱮ ᱢᱤᱫᱴᱮᱱ ᱠᱷᱤᱥᱟᱹ ᱠᱚ ᱞᱟᱹᱭ ᱞᱮᱫᱟ᱾ ᱱᱤᱛ ᱦᱚᱸ ᱱᱮᱛᱟᱨ ᱦᱚᱸᱠᱚ ᱤᱭᱟᱹᱭᱟ, ᱢᱟᱱ ᱞᱤᱭᱟ ᱡᱟ, ᱦᱟᱞᱟᱸᱠᱤ ᱢᱟᱹᱡᱷᱤ ᱛᱷᱟᱱ ᱨᱮᱫᱚ ᱮᱱᱛᱮ ᱵᱟᱵᱚᱱ ᱵᱚᱸᱜᱟᱭᱮᱫ ᱠᱚᱣᱟ ᱮᱱᱛᱮ ᱢᱮᱨᱚᱢ ᱠᱚᱫᱚ᱾ ᱫᱟᱜ ᱜᱮ ᱫᱩᱞ ᱢᱮᱥᱮ, ᱟᱫᱚ ᱪᱮᱫ ᱟᱫᱚ ᱟᱢ ᱫᱚ? ᱫᱟᱜ ᱦᱚᱸ ᱵᱟᱝ ᱠᱩᱞᱟᱹᱜ ᱠᱟᱱ ᱛᱟᱢᱟ᱾ ᱤᱭᱟᱹ ᱠᱟᱫᱟ, ᱮᱱᱮᱡ ᱜᱮ ᱫᱟᱜ ᱠᱚ ᱠᱷᱟᱹᱞᱤ ᱠᱚ ᱫᱩᱞᱮᱫ ᱛᱟᱦᱮᱸᱫ᱾ ᱫᱟᱜ ᱜᱮᱪᱚ ᱥᱟᱱᱟᱢ ᱠᱷᱚᱡ ᱥᱚᱠᱛᱤᱥᱟᱞᱤ ᱢᱟᱧ ᱢᱮᱛᱟᱜ ᱤᱧ ᱢᱟ᱾ ᱩᱱᱤ ᱫᱚ ᱡᱟᱭ ᱰᱟᱭᱨᱮᱠᱴ ᱠᱚ ᱪᱟᱞᱟᱜ ᱠᱟᱱᱟ ᱠᱟᱹᱵᱩᱞ ᱞᱟᱹᱜᱤᱫ ᱦᱟᱸᱰᱮ᱾ ᱱᱚᱸᱰᱮ ᱫᱚ ᱠᱟᱹᱵᱩᱞ ᱫᱚ ᱵᱟᱝ ᱦᱩᱭᱩᱜ ᱛᱤᱧᱟ᱾ ᱢᱤᱫᱴᱮᱡ ᱠᱤᱥᱟᱹᱧ ᱞᱟᱹᱭ ᱮᱫᱟ᱾ ᱚᱱᱮ ᱦᱮᱸᱥᱟᱜ ᱫᱟᱨᱮ ᱟᱹᱰᱤ ᱟᱸᱴ ᱢᱟᱱᱣᱟ ᱫᱚᱠᱚ ᱯᱩᱡᱟᱹᱣᱟ, ᱮᱱᱛᱮ ᱚᱱᱟ ᱪᱟᱸᱫᱳᱭ ᱛᱟᱦᱮᱱ ᱠᱟᱱᱟ ᱠᱚ, ᱞᱟᱹᱭᱟ ᱥᱟᱱᱟᱢ ᱪᱟᱸᱫᱳ ᱠᱚ ᱛᱟᱦᱮᱱ ᱠᱟᱱᱟ᱾ ᱟᱫᱚ ᱢᱟᱱᱣᱟ ᱠᱚ ᱪᱟᱞᱟᱣ ᱮᱱᱟ, ᱥᱚᱛ ᱥᱚᱝᱜᱤ ᱠᱚ ᱵᱷᱤᱲᱟᱹᱣ ᱮᱱᱟ, ᱦᱮᱸᱥᱟᱜ ᱫᱟᱨᱮ ᱠᱚ ᱯᱩᱡᱟᱹᱣᱟᱜ ᱠᱟᱱᱟ, ᱫᱷᱩᱯ ᱫᱷᱩᱢᱟᱹᱱ ᱟᱹᱜᱩ ᱞᱟᱹᱰᱩ ᱢᱤᱴᱷᱟᱹᱭ ᱠᱚ ᱪᱟᱲᱦᱟᱣ ᱠᱟᱫᱟ᱾ ᱟᱫᱚ ᱦᱮᱸᱥᱟᱜ ᱫᱟᱨᱮ ᱢᱮᱱᱫᱟ ᱜᱮ, ᱤᱧ ᱢᱟ ᱱᱚᱜᱼᱚᱭ ᱚᱠᱟ ᱴᱷᱮᱱ ᱫᱟᱨᱮ ᱟᱠᱟᱱ ᱚᱸᱰᱮ ᱜᱤᱧ ᱵᱤᱫ, ᱟᱨ ᱱᱩᱠᱩ ᱞᱚ ᱠᱮᱴᱮᱡ ᱯᱩᱡᱟᱹ ᱠᱚ ᱯᱩᱡᱟᱹᱣᱟᱹᱧ ᱠᱟᱱᱟ᱾ ᱟᱠᱚ ᱫᱚᱠᱚ ᱪᱟᱞᱟᱜ ᱠᱟᱱᱟ, ᱡᱤᱣᱤ ᱢᱮᱱᱟᱜ ᱛᱟᱠᱚᱣᱟ, ᱥᱟᱱᱟᱢ ᱠᱚ ᱠᱟᱹᱢᱤ ᱫᱟᱲᱮᱭᱟᱜ ᱠᱟᱱᱟ, ᱤᱧ ᱠᱷᱚᱡ ᱫᱚᱠᱚ ᱟᱹᱰᱤ ᱞᱟᱹᱴᱩ ᱠᱟᱱᱟ, ᱟᱨ ᱞᱚᱲᱚ ᱤᱧ ᱜᱮ ᱞᱟᱹᱴᱩ ᱦᱚᱲ ᱠᱚ ᱢᱟᱱᱟᱣ ᱠᱟᱹᱫᱤᱧᱟ᱾ ᱫᱟᱨᱮ ᱚᱱᱠᱟᱭᱮᱫᱟ᱾ ᱟᱠᱚᱣᱟᱜ ᱤᱱᱟᱹᱜ ᱡᱤᱣᱤ ᱢᱮᱱᱟᱜ ᱛᱟᱠᱚᱣᱟ, ᱡᱚᱛᱚᱣᱟᱜ ᱠᱟᱹᱢᱤ ᱫᱟ, ᱪᱟᱞᱟᱣ ᱠᱟᱱᱟ ᱠᱚ᱾ ᱤᱧ ᱫᱚ ᱚᱠᱟ ᱛᱮᱦᱚᱸ ᱵᱟᱹᱧ ᱥᱮᱱ ᱫᱟᱲᱮᱭᱟᱜ ᱠᱟᱱᱟ, ᱤᱧ ᱜᱮ ᱞᱟᱹᱴᱩ ᱦᱚᱲ ᱠᱚ ᱢᱟᱱᱟᱣ ᱠᱟᱹᱫᱤᱧᱟ᱾ ᱩᱱᱠᱩ, ᱩᱱᱤ ᱫᱟᱨᱮ ᱫᱚ ᱢᱟᱱᱣᱟ ᱧᱮᱞᱛᱮ ᱦᱟᱦᱟᱲᱟᱣ ᱠᱟᱱᱟ, ᱟᱨ ᱢᱟᱱᱣᱟ ᱫᱚ ᱚᱱᱟ ᱫᱟᱨᱮ ᱪᱟᱸᱫᱚ ᱠᱚ ᱢᱮᱛᱟᱣᱟᱭ ᱠᱟᱱᱟ᱾ ᱚᱱᱟ ᱠᱟᱛᱷᱟ ᱫᱚ ᱵᱟᱝ ᱠᱟᱱᱟ᱾ ᱦᱚᱲ ᱫᱚ ᱥᱮᱫᱟᱭ ᱠᱷᱚᱡ ᱜᱮ ᱪᱟᱸᱫᱚ ᱫᱚ ᱵᱟᱠᱚ ᱯᱩᱡᱟᱹ ᱟᱠᱚ ᱠᱟᱱ ᱛᱟᱦᱮᱸᱜᱼᱟ᱾ ᱱᱤᱭᱟᱹ ᱫᱷᱟᱹᱨᱛᱤ ᱠᱚ ᱯᱩᱡᱟᱹᱣᱟᱜ ᱠᱟᱱ ᱛᱟᱦᱮᱸᱜᱼᱟ, ᱫᱟᱨᱮ ᱱᱟᱹᱲᱤ ᱠᱚᱜᱮ ᱠᱚ ᱯᱩᱡᱟᱹᱣᱟᱜ ᱠᱟᱱᱟ ᱥᱮᱫᱟᱭ ᱠᱷᱚᱡ ᱜᱮ, ᱵᱩᱨᱩ ᱠᱚᱜᱮ᱾ ᱢᱚᱛᱞᱚᱵ ᱪᱟᱸᱫᱚ ᱫᱚ ᱩᱱᱠᱩ ᱠᱟᱱ ᱜᱮᱭᱟ ᱠᱚ᱾ ᱫᱟᱨᱮ ᱠᱚᱫᱚ ᱠᱚ ᱯᱩᱡᱟᱹᱣᱟᱜ ᱠᱟᱱᱟ ᱛᱟᱠᱤ ᱵᱚᱞᱮ ᱱᱤᱭᱟᱹ ᱫᱷᱟᱹᱨᱛᱤ ᱦᱟᱹᱨᱭᱟᱹᱲ ᱜᱮ ᱛᱟᱦᱮᱱ, ᱟᱞᱚ ᱤᱭᱟᱹᱜ᱾ ᱫᱷᱟᱹᱨᱛᱤ ᱫᱚᱠᱚ ᱯᱩᱡᱟᱹᱣᱟᱜ ᱠᱟᱱᱟ ᱛᱟᱠᱤ ᱵᱚᱞᱮ ᱟᱱᱟᱡᱽ ᱟᱞᱚ ᱠᱚᱢᱚᱜ ᱛᱟᱞᱮ, ᱵᱚᱞᱮ ᱦᱟᱢᱮᱥᱟ ᱡᱚᱢ ᱧᱩ ᱦᱤᱡᱩᱜ ᱛᱮᱜᱮ ᱛᱟᱦᱮᱱ, ᱫᱷᱟᱹᱨᱛᱤ ᱟᱞᱚ ᱵᱟᱹᱲᱤᱡᱚᱜ᱾ ᱚᱱᱟ ᱤᱭᱟᱹᱛᱮ᱾ ᱤᱥᱠᱟ ᱵᱩᱨᱩ ᱠᱚᱫᱚ ᱫᱷᱤᱨᱤ ᱫᱚᱠᱚ ᱯᱩᱡᱟᱹᱣᱟᱜ ᱠᱟᱱᱟ, ᱮᱱᱛᱮ ᱥᱟᱱᱟᱢ ᱠᱷᱚᱡ ᱞᱟᱹᱴᱩ ᱫᱚ ᱫᱷᱤᱨᱤ ᱜᱮ ᱢᱮᱱᱟᱜᱼᱟ ᱱᱤᱭᱟᱹ ᱫᱷᱟᱹᱨᱛᱤ ᱫᱚ ᱩᱥᱩᱞ ᱫᱚ, ᱥᱮ ᱵᱟᱝ? ᱦᱤᱢᱟᱞᱚᱭ ᱵᱩᱨᱩ ᱥᱟᱱᱟᱢ ᱠᱷᱚᱡ ᱩᱥᱩᱞ, ᱟᱨᱦᱚᱸ ᱪᱮᱫ ᱠᱚ ᱵᱩᱨᱩ ᱢᱮᱱᱟᱜᱼᱟ᱾ ᱟᱫᱚ ᱚᱱᱟ ᱤᱭᱟᱹᱛᱮ ᱚᱱᱟ ᱨᱮᱭᱟᱜ ᱟᱹᱱᱥ ᱠᱟᱱᱛᱮ ᱚᱱᱟ ᱤᱭᱟᱹᱛᱮ ᱫᱷᱤᱨᱤ ᱫᱚᱠᱚ ᱯᱩᱡᱟᱹᱣᱟᱜ ᱠᱟᱱᱟ᱾ ᱚᱱᱟ ᱠᱚᱫᱚ ᱵᱟᱝ ᱠᱟᱱᱟ ᱵᱚᱞᱮ ᱵᱚᱸᱜᱟ ᱢᱮᱱᱟᱭᱟ ᱥᱮ ᱢᱟᱱᱣᱟ ᱠᱷᱚᱡ ᱤᱧ ᱦᱟᱱᱛᱮ ᱱᱟᱛᱮ ᱵᱟᱹᱧ ᱫᱟᱬᱟᱱ ᱠᱟᱱᱛᱮ ᱤᱧ ᱠᱚ ᱯᱩᱡᱟᱹᱣᱟᱹᱧ ᱠᱟᱱᱟ᱾ ᱚᱱᱟ ᱫᱚ ᱵᱟᱝ ᱠᱟᱱᱟ᱾ ᱚᱱᱟ ᱫᱚ ᱵᱚᱞᱮ ᱫᱷᱟᱹᱨᱛᱤ ᱨᱮ ᱵᱮᱱᱟᱣ ᱟᱠᱟᱱ ᱠᱷᱟᱡ ᱫᱚ ᱚᱱᱟ ᱨᱮᱭᱟᱝ ᱠᱟᱢ ᱢᱮᱱᱟᱜᱼᱟ, ᱡᱟᱫᱟ ᱥᱮ ᱡᱟᱫᱟ, ᱚᱱᱟ ᱤᱭᱟᱹ ᱛᱮᱠᱚ ᱯᱩᱡᱟᱹᱣᱟᱜ᱾ ᱚᱱᱮ ᱚᱱᱠᱟ ᱢᱤᱫᱴᱮᱱ ᱠᱤᱥᱟᱹ ᱠᱚ ᱞᱟᱹᱭᱮᱫ ᱛᱟᱦᱮᱸᱜᱼᱟ, ᱢᱤᱫᱴᱮᱡ ᱠᱟᱢᱟᱨᱮ ᱛᱟᱦᱮᱸ ᱠᱟᱱᱟ, ᱟᱨ ᱢᱤᱫᱴᱮᱡ ᱨᱟᱡᱟ, ᱠᱤᱥᱟᱹᱬ ᱦᱚᱲᱮ ᱛᱟᱦᱮᱸ ᱠᱟᱱᱟ᱾ ᱟᱫᱚ ᱚᱲᱟᱜ ᱫᱚ ᱛᱷᱚᱲᱟ ᱥᱟᱺᱜᱤᱧ ᱛᱷᱚᱲᱟ ᱥᱟᱺᱜᱤᱧ ᱨᱮ ᱛᱟᱦᱮᱸ ᱞᱮᱱ ᱛᱟᱹᱠᱤᱱᱟ᱾ ᱦᱮᱸ, ᱩᱱᱤ ᱠᱤᱥᱟᱹᱬ ᱦᱚᱲ ᱫᱚ ᱤᱱᱟᱹᱜ ᱠᱟᱹᱧᱡᱩᱥᱮ ᱛᱟᱦᱮᱸ ᱞᱮᱱᱟ ᱵᱟᱝ, ᱡᱟᱦᱟᱸᱭ ᱠᱚᱭ ᱡᱩᱜᱤ ᱠᱚ ᱦᱤᱡᱩᱜᱼᱟ, ᱮᱢ ᱵᱟᱭ ᱮᱢᱟᱣ ᱠᱚᱣᱟ᱾ ᱢᱟᱱᱮ ᱜᱷᱟᱴᱟᱜ ᱛᱤᱧᱟᱹ ᱥᱮ ᱪᱤᱠᱟᱹᱜ ᱛᱤᱧᱟᱹ᱾ ᱟᱨ ᱩᱱᱤ ᱠᱟᱢᱟᱨ ᱫᱚ ᱟᱹᱰᱤ ᱫᱟᱱᱤ ᱛᱟᱦᱮᱸ ᱞᱮᱱᱟ᱾ ᱡᱟᱦᱟᱸᱭ ᱠᱚ ᱦᱤᱡᱩᱜᱼᱟ, ᱠᱷᱟᱹᱞᱤ ᱦᱟᱛ ᱫᱚ ᱵᱟᱭ ᱠᱩᱞ ᱠᱚᱣᱟ, ᱡᱟᱦᱟᱱᱟᱜ ᱵᱟᱝ ᱡᱟᱦᱟᱱᱟᱜ 1 ᱴᱟᱠᱟ 2 ᱴᱟᱠᱟᱭ ᱮᱢᱟᱣ ᱠᱚᱣᱟ᱾ ᱟᱫᱚ ᱢᱤᱫ ᱫᱤᱱ ᱪᱮᱫ ᱪᱤᱠᱟᱹᱭᱮᱱᱟ, ᱩᱱᱤ ᱠᱤᱥᱟᱹᱬ ᱦᱚᱲ ᱫᱚ ᱟᱡᱨᱮᱱ ᱠᱚᱲᱟᱭ ᱵᱟᱯᱞᱟ ᱠᱮᱫᱮᱭᱟ᱾ ᱵᱟᱯᱞᱟ ᱠᱮᱫᱮ ᱠᱷᱟᱡ ᱫᱚ ᱮᱱᱛᱮ ᱵᱟᱹᱦᱩ ᱠᱩᱲᱤ ᱦᱮᱡ ᱮᱱᱟ᱾ ᱦᱮᱸ, ᱵᱟᱹᱦᱩ ᱠᱩᱲᱤ ᱛᱟᱦᱮᱱᱟ ᱚᱲᱟᱜ ᱨᱮᱜᱮ, ᱵᱟᱭ ᱩᱰᱩᱝ ᱦᱚᱪᱚᱣᱟᱭᱟ, ᱚᱲᱟᱜ ᱨᱮᱜᱮ ᱛᱟᱦᱮᱱᱟ ᱚᱸᱰᱮ ᱜᱮ᱾ ᱟᱫᱚ ᱢᱤᱫ ᱫᱤᱱ ᱢᱤᱫᱴᱮᱱ ᱯᱚᱱᱰᱤᱛ ᱮ ᱦᱮᱡ ᱮᱱᱟ, ᱠᱚᱭ ᱡᱩᱜᱤ᱾ ᱦᱮᱸ, ᱟᱫᱚ ᱪᱟᱞᱟᱣ ᱮᱱᱟ ᱩᱱᱤ ᱠᱟᱢᱟᱨ ᱴᱷᱮᱡ, ᱠᱚᱭ ᱠᱮᱫᱟ᱾ ᱠᱟᱢᱟᱨ ᱦᱚᱸᱭ ᱮᱢᱟ ᱫᱮᱭᱟ, ᱡᱚ ᱜᱮ ᱮᱱᱛᱮᱫ ᱛᱟᱦᱮᱸ ᱞᱮᱱ ᱛᱟᱭ, ᱮᱢᱟ ᱫᱮᱭᱟᱭ᱾ ᱛᱚᱵᱮ ᱪᱟᱞᱟᱣ ᱮᱱᱟ ᱩᱱᱤ ᱠᱤᱥᱟᱹᱬ ᱦᱚᱲ ᱴᱷᱮᱡ ᱠᱷᱚᱱ, ᱩᱱᱤ ᱠᱤᱥᱟᱹᱬ ᱦᱚᱲ ᱴᱷᱮᱡ ᱪᱟᱞᱟᱣ ᱮᱱᱟ᱾ ᱩᱱᱤ ᱠᱤᱥᱟᱹᱬ ᱦᱚᱲ ᱴᱷᱮᱡ ᱪᱟᱞᱟᱣ ᱮᱱ ᱠᱷᱟᱡ ᱫᱚ ᱩᱱᱤ ᱫᱚ ᱵᱟᱭ ᱮᱢᱟᱭ ᱠᱟᱱᱟ᱾ ᱟᱹᱰᱤ ᱧᱚᱨᱚᱝ ᱧᱚᱨᱚᱝ ᱮ ᱠᱚᱭ ᱠᱟᱫᱮᱭᱟ, "ᱦᱟᱹ, ᱤᱢᱟᱹᱧ ᱢᱮ, ᱨᱮᱸᱜᱮᱡ ᱠᱟᱹᱫᱤᱧᱟ᱾" ᱩᱱᱤ ᱫᱚ ᱮᱢ ᱜᱮ ᱵᱟᱭ ᱮᱢᱟᱭ ᱠᱟᱱᱟ᱾ ᱡᱚᱵᱚᱨᱡᱚᱥᱛᱤ ᱜᱮ ᱫᱟᱫᱟᱞᱮᱢ ᱥᱩᱨᱩ ᱠᱮᱫ, ᱩᱱᱤ ᱢᱟ ᱟᱹᱰᱤ ᱫᱟᱞᱮ ᱫᱟᱞ ᱠᱮᱫᱮᱭᱟ᱾ ᱫᱟᱞ ᱠᱮᱫᱮ ᱠᱷᱟᱡ ᱛᱷᱚᱲᱟᱭ ᱫᱟᱹᱲ ᱧᱚᱜ ᱠᱮᱫᱟ᱾ ᱟᱫᱚᱭ ᱢᱮᱱᱫᱟ, "ᱛᱮᱦᱮᱧ ᱫᱚ ᱪᱮᱫ ᱪᱤᱠᱟᱹᱭᱮᱱᱟ? ᱟᱹᱰᱤ ᱫᱟᱞ ᱠᱚ ᱫᱟᱞ ᱠᱤᱧᱟ, ᱨᱮᱸᱜᱮᱡ ᱛᱮᱢᱟ ᱛᱷᱟᱠᱟᱣ ᱟᱠᱟᱱ᱾" ᱟᱫᱚ ᱢᱤᱫ ᱜᱷᱟᱹᱲᱤ ᱩᱱᱤ ᱟᱹᱰᱤ ᱜᱷᱟᱹᱲᱤᱡ ᱮ ᱫᱩᱲᱩᱵ ᱠᱟᱱᱟ ᱚᱱᱟ ᱚᱲᱟᱜ ᱥᱟᱢᱱᱮ ᱨᱮᱜᱮ᱾ ᱧᱮᱞ ᱠᱮᱫᱮᱭᱟ ᱩᱱᱤ ᱠᱤᱥᱟᱹᱬ ᱦᱚᱲᱮ ᱪᱟᱞᱟᱣ ᱮᱱᱟ ᱚᱸᱰᱮ ᱠᱷᱚᱡ, ᱛᱚᱵ ᱟᱨᱦᱚᱸᱭ ᱪᱟᱞᱟᱣ ᱠᱟᱱᱟ ᱠᱚᱠᱚᱭ᱾ ᱠᱚᱭ ᱠᱮᱫᱟᱭ ᱛᱚ ᱵᱟᱹᱦᱩ ᱠᱩᱲᱤ ᱯᱟᱹᱨᱤ ᱩᱰᱩᱝ ᱮᱱᱟ᱾ ᱟᱫᱚ ᱩᱱᱤ ᱵᱟᱹᱦᱩ ᱠᱩᱲᱤ ᱦᱚᱸᱭ ᱵᱚᱛᱚᱨᱚᱜ ᱠᱟᱱᱟ᱾ ᱟᱫᱚ ᱦᱟᱱᱛᱮ ᱱᱟᱛᱮ ᱠᱚᱭᱚᱜ ᱞᱟᱦᱟ ᱠᱮᱫᱟ, ᱚᱠᱚᱭ ᱦᱚᱸ ᱵᱟᱹᱱᱩᱜ ᱠᱚᱣᱟ᱾ ᱛᱚᱵᱮ ᱟᱹᱜᱩᱣᱟᱫᱮᱭᱟ᱾ ᱩᱱᱤ ᱯᱚᱱᱰᱤᱛ ᱮ ᱟᱛᱟᱝ ᱠᱮᱫᱟ ᱟᱨᱮ ᱢᱚᱦᱰᱟᱭᱮᱱᱟ ᱚᱸᱰᱮ ᱠᱷᱚᱡ ᱫᱚ᱾ ᱦᱮᱸ, ᱪᱟᱞᱟᱣ ᱱᱟᱭ᱾ ᱟᱫᱚ ᱠᱩᱪ ᱫᱤᱱ ᱠᱮ ᱵᱟᱫ, ᱦᱮᱸ, ᱪᱮᱫ ᱞᱮᱠᱟ ᱮᱱᱛᱮᱫ ᱱᱤᱛᱚᱜ ᱜᱟᱝᱜᱟ ᱰᱟᱹᱵᱽᱨᱟᱹᱜ ᱫᱤᱱ ᱦᱤᱡᱩᱜ ᱠᱟᱱᱟ᱾ ᱟᱫᱚ ᱪᱟᱞᱟᱣ ᱮᱱᱟ ᱩᱱᱤ ᱠᱟᱢᱟᱨ ᱴᱷᱮᱡ, ᱩᱱᱤ ᱠᱤᱥᱟᱹᱬ ᱦᱚᱲ ᱫᱚ ᱢᱮᱛᱟᱭ ᱠᱟᱱᱟ, "ᱫᱮᱞᱟᱭᱟ, ᱜᱟᱝᱜᱟ ᱰᱟᱹᱵᱽᱨᱟᱹᱜ ᱞᱟᱝ ᱪᱟᱞᱟᱜᱼᱟ, ᱟᱹᱰᱤ ᱟᱸᱴ ᱦᱚᱲ ᱠᱚ ᱪᱟᱞᱟᱜ ᱠᱟᱱᱟ᱾" ᱟᱫᱚᱧ ᱢᱮᱱᱫᱟ, "ᱪᱮᱫ ᱞᱟᱹᱜᱤᱫ ᱞᱟᱝ ᱪᱟᱞᱟᱜᱼᱟ?" ᱟᱫᱚ ᱦᱟᱹ, ᱚᱸᱰᱮ ᱫᱚᱭᱟ ᱯᱩᱱ ᱧᱟᱢᱚᱜ ᱠᱟᱱᱟ, ᱯᱩᱱ ᱦᱩᱭᱩᱜᱼᱟ ᱜᱚᱝᱜᱟ ᱨᱮᱢ ᱰᱟᱹᱵᱽᱨᱟᱹ ᱞᱮᱱᱠᱷᱟᱡ ᱫᱚ᱾ ᱟᱫᱚᱧ ᱢᱮᱛᱟᱭ ᱠᱟᱱᱟ, "ᱤᱧ ᱢᱟ ᱯᱟᱯ ᱜᱮ ᱵᱟᱹᱧ ᱯᱟᱯ ᱠᱟᱜ ᱠᱷᱟᱡ ᱫᱚ ᱯᱩᱱ ᱫᱚᱧ ᱪᱤᱠᱟᱹᱭᱟ ᱤᱧ?" ᱠᱟᱢᱟᱨᱮ ᱚᱱᱠᱟᱭᱮᱫᱟ᱾ ᱦᱟᱹ, ᱟᱢ ᱫᱚ ᱵᱟᱢ ᱵᱟᱰᱟᱭᱟ, ᱜᱚᱝᱜᱟ ᱨᱮ ᱰᱟᱹᱵᱽᱨᱟᱹ ᱠᱟᱛᱮ ᱚᱸᱰᱮ ᱪᱮᱫ ᱮᱢ ᱠᱚᱭᱟ ᱚᱱᱟ ᱜᱮ ᱯᱩᱨᱟᱹᱜ ᱛᱟᱢᱟ᱾ ᱦᱮᱸ᱾ ᱟᱫᱚ ᱤᱧ ᱫᱚ ᱪᱮᱫ ᱤᱧ ᱠᱚᱭᱮᱭᱟ? ᱤᱧ ᱴᱷᱮᱱ ᱢᱟ ᱡᱚᱛᱚᱣᱟᱜ ᱢᱮᱱᱟᱜ ᱛᱤᱧ ᱜᱮᱭᱟ, ᱛᱤ ᱡᱟᱸᱜᱟ ᱥᱟᱱᱟᱢᱟᱜ ᱢᱮᱱᱟᱜ ᱛᱤᱧ ᱜᱮᱭᱟ, ᱞᱟᱡ ᱯᱮᱨᱮᱡ ᱡᱚᱢ ᱦᱚᱸᱧ ᱧᱟᱢ ᱮᱫᱟ, ᱦᱚᱸᱜᱼᱚᱭ ᱠᱟᱹᱢᱤ ᱦᱚᱸ ᱢᱮᱱᱟᱜ ᱛᱤᱧ ᱜᱮᱭᱟ, ᱨᱳᱡᱽ ᱫᱤᱱᱤᱧ ᱠᱟᱹᱢᱤᱭᱮᱫ ᱠᱟᱱ ᱜᱮᱭᱟ᱾ ᱡᱚᱜᱮ ᱫᱟᱛᱨᱚᱢ ᱯᱟᱹᱥᱱᱤ ᱠᱚ ᱟᱹᱜᱩᱣᱟᱹᱧ ᱠᱟᱱᱟ, ᱫᱷᱟᱨ ᱠᱟᱛᱟ ᱠᱚ ᱠᱟᱱᱟ, ᱠᱟᱹᱢᱤ ᱦᱚᱸ ᱢᱮᱱᱟᱜ ᱛᱤᱧ ᱜᱮᱭᱟ, ᱪᱮᱫ ᱨᱮᱭᱟᱜ ᱫᱤᱠᱠᱟᱹᱛ? ᱟᱫᱚᱧ ᱢᱮᱱᱫᱟ, ᱦᱟᱹ, ᱟᱢ ᱫᱚ ᱵᱟᱢ ᱪᱟᱞᱟᱜᱼᱟ᱾ ᱪᱟᱞᱟᱣ ᱫᱚ ᱵᱟᱹᱧ ᱪᱟᱞᱟᱜᱼᱟ ᱤᱧ ᱫᱚ᱾ ᱤᱧ ᱫᱚ ᱱᱤᱭᱟᱹ, ᱦᱚᱸ ᱱᱤᱭᱟᱹ ᱫᱟᱜ ᱢᱮᱱᱟᱜᱼᱟ ᱵᱟᱝ, ᱠᱟᱴᱳᱨᱟ ᱫᱟᱜ, ᱱᱤᱭᱟᱹ ᱠᱟᱱ ᱛᱤᱧ ᱜᱮᱭᱟ ᱤᱧᱟᱹᱜ ᱜᱟᱝᱜᱟ ᱫᱚ᱾ ᱟᱫᱚ ᱪᱮᱞᱮᱧᱡᱽ ᱦᱩᱭᱮᱱ ᱛᱟᱹᱠᱤᱱ ᱩᱱᱠᱤᱱ ᱢᱟ᱾ ᱢᱮᱱᱫᱟ, "ᱦᱮᱸ, ᱱᱤᱭᱟᱹ ᱠᱟᱱ ᱛᱟᱢ ᱜᱮᱭᱟ?" "ᱦᱮᱸ, ᱱᱤᱭᱟᱹ ᱠᱟᱱ ᱛᱤᱧ ᱜᱮᱭᱟ᱾" ᱟᱫᱚ ᱢᱮᱱᱫᱟ, "ᱢᱟ ᱥᱮ ᱛᱚᱵᱮ ᱱᱤᱭᱟᱹ ᱠᱟᱴᱳᱨᱟ ᱠᱷᱚᱡ ᱥᱚᱱᱟ ᱨᱮᱭᱟᱝ ᱤᱭᱟᱹ ᱩᱰᱩᱝ ᱢᱮ, ᱢᱩᱫᱟᱹᱢ᱾" ᱟᱫᱚ ᱠᱟᱢᱟᱨ ᱥᱚᱪᱟᱣ ᱠᱟᱫᱟ, ᱛᱩᱫᱟᱹᱧ ᱥᱮ ᱵᱟᱹᱧ ᱛᱩᱫᱟ, ᱵᱟᱝ ᱫᱚᱧ ᱧᱟᱢ, ᱵᱟᱝ ᱫᱚ ᱵᱟᱝ᱾ ᱟᱫᱚᱭ ᱥᱚᱪᱟᱣ ᱫᱟ, ᱵᱟᱝ, ᱵᱟᱝ, ᱱᱩᱭᱮ ᱢᱮᱱ ᱠᱟᱣᱫᱤᱧ ᱠᱷᱟᱡ ᱫᱚ ᱧᱟᱢᱚᱜ ᱜᱮᱭᱟ ᱯᱟᱥᱮᱡ᱾ ᱟᱨ ᱚᱱᱟ ᱨᱮᱢᱟ ᱪᱮᱫ ᱠᱚᱪᱚ ᱠᱚ ᱥᱟᱢᱵᱟᱣ ᱠᱟᱜ ᱠᱟᱱ ᱜᱮᱭᱟ ᱮᱱᱛᱮᱫ ᱠᱟᱢᱟᱨ ᱫᱚ, ᱥᱮ ᱵᱟᱝ? ᱡᱟᱦᱟᱱᱟᱜ ᱴᱟᱠᱨᱟ ᱴᱩᱠᱨᱤ ᱢᱮᱬᱦᱮᱫ ᱠᱚᱨᱮᱱᱟᱜ᱾ ᱟᱫᱚ, "ᱟᱪᱪᱷᱟ, ᱴᱷᱤᱠ ᱜᱮᱭᱟ, ᱟᱢ ᱢᱮᱱ ᱠᱮᱫ ᱛᱤᱧ ᱥᱮᱸᱫᱽᱨᱟ ᱟᱹᱭᱠᱟᱹᱣ ᱫᱟ, ᱧᱟᱢ ᱞᱮᱱ ᱠᱷᱟᱡ ᱫᱚᱧ ᱛᱩᱫ ᱟᱢᱟ᱾" ᱦᱮᱸ᱾ ᱟᱫᱚ ᱢᱮᱱᱫᱟ, "ᱢᱟ ᱪᱟᱸᱫᱳ ᱠᱷᱟᱡ ᱱᱩᱭᱟᱜ ᱨᱚᱲ ᱫᱚ ᱯᱩᱨᱟᱹᱣ ᱠᱚᱜ ᱢᱟ, ᱧᱟᱢ ᱠᱟᱜ ᱢᱟ᱾" ᱵᱚᱥ ᱛᱤ ᱪᱟᱰᱚ ᱠᱮᱫ ᱛᱟᱭᱟ, ᱴᱟᱢᱰᱟᱣᱮ ᱴᱟᱢᱰᱟᱣ ᱠᱟᱫᱟ ᱚᱱᱟᱨᱮ᱾ ᱧᱟᱢ ᱠᱮᱫᱟᱭ, ᱛᱩᱫ ᱠᱮᱫᱟᱭ᱾ ᱟᱫᱚ ᱢᱮᱱᱫᱟ, "ᱦᱚᱸᱜᱼᱚᱭ ᱪᱮᱫ ᱠᱟᱱᱟ, ᱧᱮᱞ ᱢᱮᱥᱮ᱾ ᱢᱟ, ᱥᱟᱹᱨᱤ ᱜᱮ ᱥᱚᱱᱟ ᱠᱟᱱ ᱜᱮᱭᱟ᱾" ᱮᱱᱦᱚᱸ ᱵᱟᱭ ᱯᱟᱹᱛᱭᱟᱹᱣ ᱞᱮᱱᱟ ᱵᱚᱞᱮ ᱩᱱᱤ ᱫᱚ᱾ "ᱦᱟᱹ, ᱵᱟᱢ ᱪᱟᱞᱟᱜ ᱠᱷᱟᱡ ᱫᱚ ᱟᱞᱚᱢ ᱪᱟᱞᱟᱜᱼᱟ, ᱤᱧ ᱫᱚᱧ ᱪᱟᱞᱟᱜ ᱜᱮᱭᱟ᱾" ᱪᱟᱞᱟᱣ ᱠᱟᱱᱟᱭ, ᱜᱟᱝᱜᱟ ᱰᱟᱹᱵᱽᱨᱟᱹ ᱠᱟᱛᱮ ᱦᱮᱡ ᱠᱟᱱᱟ᱾ ᱦᱮᱸ, ᱟᱫᱚ ᱮᱱᱛᱮᱫ ᱩᱢᱮᱨ ᱦᱩᱭᱮᱱ ᱛᱟᱹᱠᱤᱱᱟ, ᱵᱟᱱᱟᱨ ᱠᱤᱱ ᱜᱚᱡ ᱮᱱᱟ᱾ ᱦᱮᱸ, ᱪᱟᱞᱟᱣ ᱠᱟᱛᱮ ᱩᱱᱠᱤᱱᱟᱜ ᱯᱟᱯ ᱪᱮᱫ ᱞᱮᱠᱟ ᱠᱚ ᱦᱟᱹᱴᱤᱧ ᱠᱟᱜ ᱛᱟᱹᱠᱤᱱᱟ᱾ ᱩᱱᱤ ᱫᱚ ᱟᱹᱰᱤ ᱟᱸᱴᱮ ᱫᱟᱞᱮᱫ ᱠᱚ ᱛᱟᱦᱮᱸᱫ, ᱚᱱᱮ ᱚᱱᱠᱟ ᱠᱤᱥᱟᱹᱬ ᱦᱚᱲ ᱫᱚ᱾ ᱟᱫᱚ ᱚᱱᱟ ᱤᱭᱟᱹᱛᱮ ᱩᱱᱤ ᱫᱚ ᱟᱹᱰᱤ ᱛᱟᱨᱟᱣ ᱠᱚ ᱛᱟᱨᱟᱣ ᱠᱟᱫᱮᱭᱟ, ᱞᱚᱞᱚ ᱥᱩᱱᱩᱢ ᱠᱚ ᱫᱩᱞ ᱠᱟᱣᱫᱮᱭᱟ ᱩᱱᱤ ᱫᱚ᱾ ᱩᱱᱤ ᱫᱟᱞᱮᱫ ᱠᱚ ᱛᱟᱦᱮᱸᱫ᱾ ᱡᱟᱹᱱᱩᱢ ᱨᱮᱭᱟᱝ ᱤᱭᱟᱹ ᱠᱚ, ᱚᱱᱟ ᱟᱴᱮᱫ ᱟᱜ ᱠᱚ ᱮᱢ ᱠᱟᱣᱫᱮᱭᱟ ᱟᱨ ᱠᱚ ᱜᱤᱛᱤᱡ ᱟᱠᱟᱫᱮᱭᱟ ᱚᱱᱟᱨᱮ᱾ ᱦᱮᱸ, ᱟᱨ ᱦᱚᱲᱢᱚ ᱫᱚ ᱱᱚᱝᱠᱟ ᱠᱚ ᱛᱤᱡᱩ ᱟᱠᱟᱫᱮᱭᱟ, ᱛᱤᱡᱩ ᱫᱚ ᱵᱮᱲᱦᱟᱭ ᱛᱮ ᱩᱱᱠᱩ ᱫᱚ ᱵᱤᱰᱤᱡ ᱵᱤᱰᱤᱡ ᱠᱚ ᱫᱟᱬᱟ ᱵᱟᱲᱟᱭ ᱠᱟᱱᱟ᱾ ᱱᱤᱱᱟᱹᱜ ᱡᱩᱫᱟᱹ ᱩᱱᱤ ᱫᱚᱭ ᱟᱰᱨᱟᱣ ᱫᱟ ᱚᱸᱰᱮ᱾ ᱦᱮᱸ, ᱟᱰᱨᱟᱣ ᱫᱟ ᱟᱹᱰᱤ ᱡᱩᱫᱟᱹ ᱩᱱᱤ ᱫᱚ᱾ ᱦᱟᱱᱮ ᱯᱟᱯ ᱟᱠᱟᱫ᱾ ᱟᱨ ᱠᱟᱢᱟᱨ ᱫᱚᱠᱚ ᱧᱮᱞᱮ ᱠᱟᱱᱟ, ᱚᱱᱟ ᱟᱲᱮ ᱨᱮᱜᱮ ᱢᱮᱱᱟᱭᱟ ᱩᱱᱤ ᱫᱚ, ᱚᱱᱠᱟ ᱜᱮ ᱚᱱᱟ ᱠᱟᱹᱢᱤ ᱠᱚ ᱮᱢ ᱠᱟᱣᱫᱮᱭᱟ ᱩᱱᱤ ᱫᱚ᱾ ᱫᱟᱛᱨᱚᱢ ᱵᱤᱱᱴᱷᱤ ᱰᱟᱵᱷᱟ ᱴᱮᱸᱜᱚᱡ ᱫᱷᱟᱨ ᱵᱟᱞᱟ ᱜᱮ᱾ ᱟᱫᱚ ᱚᱸᱰᱮ ᱦᱚᱸ ᱤᱱᱟᱹ ᱠᱟᱹᱢᱤ ᱜᱮ ᱢᱮᱱᱟᱜ ᱛᱟᱭᱟ᱾ ᱟᱨ ᱩᱱᱤᱭᱟᱜ ᱟᱴᱮᱫ ᱟᱜ ᱫᱚ ᱩᱵ ᱵᱟᱹᱲᱦᱤᱭᱟᱹᱣᱟᱜ ᱟᱴᱮᱫ ᱟᱜ ᱠᱟᱱ ᱛᱟᱭᱟ᱾ ᱩᱵ ᱵᱟᱹᱲᱦᱤᱭᱟᱹ ᱨᱟᱡᱟ ᱞᱮᱠᱟᱭ ᱜᱤᱛᱤᱡ ᱠᱚᱜ ᱠᱟᱱᱟ ᱴᱟᱭᱤᱢ ᱚᱵᱷᱟᱨ ᱞᱮᱱ ᱠᱷᱟᱡ ᱫᱚ᱾ ᱟᱫᱚ ᱚᱱᱮ ᱚᱱᱠᱟ ᱠᱟᱱ ᱜᱮᱭᱟ, ᱟᱢ ᱫᱚ ᱡᱟᱫᱟᱢ ᱜᱷᱩᱢᱟᱹᱜ ᱨᱮᱦᱚᱸ ᱟᱢ ᱵᱷᱟᱹᱭ ᱵᱤᱥᱣᱟᱹᱥ ᱜᱮ ᱵᱟᱹᱱᱩᱜ ᱛᱟᱢ ᱠᱷᱟᱡ ᱫᱚ ᱪᱮᱫ ᱜᱷᱩᱢᱟᱹᱣ ᱠᱟᱛᱮ ᱪᱮᱫ ᱦᱩᱭᱩᱜ ᱛᱟᱢᱟ? ᱟᱢ ᱫᱚ ᱵᱤᱥᱣᱟᱹᱥ ᱟᱢ ᱨᱮᱜᱮ ᱵᱟᱹᱱᱩᱜᱼᱟ, ᱟᱨᱮᱢ ᱥᱮᱸᱫᱽᱨᱟᱜᱼᱟ ᱦᱟᱸᱰᱮ ᱦᱟᱸᱰᱮ ᱱᱟᱰᱮ ᱜᱟᱝᱜᱟ ᱨᱮ ᱥᱮ ᱫᱮᱵᱤ ᱛᱷᱟᱱ ᱨᱮ᱾ ᱜᱚᱡᱚᱜ ᱠᱟᱱ ᱜᱮᱭᱟ ᱠᱚ, ᱪᱮᱫ ᱵᱟᱠᱚ ᱜᱚᱡᱚᱜ ᱠᱟᱱᱟ? ᱜᱚᱡᱚᱜ ᱠᱟᱱᱟ ᱜᱟᱝᱜᱟ ᱩᱢ ᱵᱟᱞᱟ᱾ ᱱᱤᱭᱟᱹ ᱫᱷᱟᱣ ᱩᱱᱠᱩ ᱫᱮᱣᱜᱷᱚᱨ ᱪᱟᱞᱟᱣ ᱞᱮᱱᱟ ᱠᱚ, ᱜᱟᱹᱰᱤ ᱨᱮᱜᱮ ᱴᱟᱠᱟ᱾